ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱡᱤᱥᱩ ᱢᱟᱹᱥᱤ ᱠᱨᱩᱥ ᱨᱮ ᱥᱟᱹᱡᱟᱹᱭ ᱫᱚ ᱪᱮᱫ ᱛᱟᱦᱮᱸ ᱞᱮᱱᱟ? ᱠᱨᱩᱥ ᱨᱮᱭᱟᱜ ᱜᱷᱚᱴᱚᱱᱟ ᱢᱟᱱᱚᱵ ᱤᱛᱤᱦᱟᱥ ᱨᱮ ᱡᱚᱛᱚ ᱠᱷᱚᱱᱟᱜ ᱟᱞᱟᱜᱽ ᱟᱨ ᱢᱟᱨᱟᱝ ᱜᱷᱚᱴᱚᱱᱟ ᱛᱟᱦᱮᱸ ᱞᱮᱱᱟ᱾ ᱠᱨᱩᱥ ᱨᱮ ᱢᱤᱫ ᱦᱚᱲᱟᱜ ᱜᱩᱡᱩᱜ ᱫᱚ ᱫᱩᱱᱤᱭᱟᱹ ᱨᱮᱭᱟᱜ ᱟᱭᱢᱟ ᱯᱨᱚᱠᱟᱨ ᱥᱟᱹᱡᱟᱹᱭ ᱮᱢ ᱠᱟᱛᱮ ᱜᱩᱡᱩᱜ ᱠᱷᱚᱱᱟᱜ ᱥᱚᱢᱯᱩᱨᱱᱚ ᱟᱞᱟᱜᱽ ᱛᱟᱦᱮᱸ ᱞᱮᱱᱟ᱾ ᱠᱨᱩᱥ ᱨᱮ ᱜᱩᱡᱩᱜ ᱢᱟᱱᱚᱥᱤᱠ ᱡᱚᱱᱛᱨᱚᱱᱟ ᱥᱟᱶ ᱥᱟᱶᱛᱮ ᱟᱨ ᱦᱚᱲᱢᱚ ᱨᱮᱭᱟᱜ ᱡᱚᱱᱛᱨᱚᱱᱟ ᱥᱟᱶᱛᱮ ᱥᱟᱢᱟᱡᱤᱠ ᱡᱚᱱᱛᱨᱚᱱᱟ ᱦᱚᱸ ᱧᱟᱢᱮᱫ ᱛᱟᱦᱮᱸᱫ᱾ ᱟᱨ ᱡᱤᱥᱩ ᱢᱟᱹᱥᱤᱭᱟᱜ ᱜᱩᱡᱩᱜ ᱦᱚᱸ ᱚᱱᱟ ᱞᱮᱠᱟ ᱛᱮᱜᱮ ᱦᱩᱭ ᱞᱮᱱᱟ, ᱟᱨ ᱚᱱᱟ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ᱾ ᱤᱧᱟᱹᱜ ᱞᱟᱹᱭ ᱨᱮᱭᱟᱜ ᱠᱟᱨᱚᱱ ᱱᱚᱣᱟ ᱠᱟᱱᱟ ᱡᱮ ᱠᱨᱩᱥ ᱠᱟᱴ ᱨᱮ ᱡᱤᱥᱩᱣᱟᱜ ᱵᱷᱚᱭᱚᱝᱠᱚᱨ ᱥᱟᱹᱡᱟᱹᱭ, ᱵᱚᱛᱚᱨᱟᱱ ᱥᱟᱹᱡᱟᱹᱭ ᱤᱥᱥᱚᱨᱟᱜ ᱮᱫᱨᱮ ᱥᱚᱫᱚᱨᱟ᱾ ᱠᱟᱹᱭ ᱯᱟᱯ ᱢᱟᱱᱣᱟ ᱞᱟᱹᱜᱤᱫ ᱥᱚᱢᱚᱥᱥᱟ ᱛᱟᱦᱮᱸ ᱞᱮᱱᱟ, ᱟᱨ ᱚᱱᱟ ᱤᱫᱤ ᱠᱟᱛᱮ ᱢᱟᱱᱣᱟ ᱤᱥᱥᱚᱨ ᱛᱩᱞᱩᱡ ᱥᱟᱹᱡᱟᱹᱭ ᱡᱚᱯᱲᱟᱣ ᱵᱟᱭ ᱥᱚᱢᱵᱷᱚᱵ᱾ ᱤᱥᱥᱚᱨᱟᱜ ᱫᱩᱞᱟᱹᱲ ᱜᱮ ᱱᱤᱱᱟᱹᱜ ᱮ ᱢᱟᱨᱟᱝᱟ ᱡᱮ ᱟᱡᱤᱡ ᱵᱮᱱᱟᱣ ᱩᱨᱜᱟᱹᱱ ᱢᱩᱴᱷᱟᱹᱱ ᱛᱮ ᱡᱟᱦᱟᱸ ᱢᱟᱱᱣᱟ ᱵᱮᱱᱟᱣ ᱞᱮᱫᱮᱭᱟ, ᱟᱨ ᱩᱱᱤ ᱴᱷᱮᱱ ᱚᱱᱟ ᱮᱫᱨᱮ ᱵᱟᱝ ᱮᱢ ᱠᱟᱛᱮ ᱟᱡᱤᱡ ᱮᱠᱟᱯᱩᱛ ᱦᱚᱯᱚᱱ ᱡᱤᱥᱩ ᱢᱟᱹᱥᱤ ᱴᱷᱮᱱᱮ ᱮᱢ ᱠᱮᱜᱼᱟᱭ᱾ ᱟᱨ ᱚᱱᱟ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ᱾ ᱛᱤᱱᱨᱮ ᱡᱤᱥᱩ ᱢᱟᱹᱥᱤ ᱠᱨᱩᱥ ᱠᱟᱴ ᱨᱮᱠᱚ ᱟᱠᱟ ᱟᱠᱟᱫᱮᱭᱟ, ᱩᱱᱨᱮ ᱡᱤᱥᱩ ᱢᱟᱹᱥᱤᱭᱟᱜ ᱢᱚᱪᱟ ᱠᱷᱚᱱᱟᱜ ᱟᱨ ᱥᱟᱰᱮ ᱟᱲᱟᱝ ᱟᱛᱮ, ᱢᱟᱨᱟᱝ ᱟᱲᱟᱝ ᱟᱛᱮ ᱱᱚᱣᱟ ᱠᱟᱛᱷᱟᱭ ᱥᱚᱫᱚᱨ ᱠᱮᱜᱼᱟ, "ᱮ ᱤᱧ ᱨᱮᱱ ᱤᱥᱥᱚᱨ, ᱮ ᱤᱧ ᱨᱮᱱ ᱤᱥᱥᱚᱨ, ᱪᱮᱫᱟᱜ ᱮᱢ ᱵᱟᱹᱜᱤ ᱜᱤᱰᱤᱭᱟᱫᱤᱧᱟ?" ᱟᱨ ᱱᱚᱣᱟ ᱠᱟᱛᱷᱟ ᱦᱚᱛᱮᱛᱮ ᱱᱚᱣᱟ ᱥᱚᱫᱚᱨᱚᱜᱼᱟ ᱡᱮ ᱡᱤᱥᱩ ᱢᱟᱹᱥᱤ ᱢᱟᱱᱣᱟ ᱥᱟᱱᱟᱢ ᱠᱟᱹᱭ ᱤᱫᱤ ᱠᱟᱛᱮ, ᱫᱷᱟᱹᱨᱛᱤ ᱨᱮᱱ ᱥᱟᱱᱟᱢ ᱢᱟᱱᱣᱟ ᱠᱟᱹᱭ ᱤᱫᱤ ᱠᱟᱛᱮ ᱜᱩᱡᱩᱜ ᱠᱟᱱᱟᱭ᱾ ᱟᱨ ᱩᱱᱨᱮ ᱵᱟᱵᱟ ᱤᱥᱥᱚᱨ ᱢᱚᱪᱟᱭ ᱟᱹᱪᱩᱨᱮᱫ ᱛᱟᱭᱟ᱾ ᱟᱨ ᱦᱚᱯᱚᱱ ᱛᱩᱞᱩᱡ ᱟᱡᱟᱜ ᱥᱟᱹᱜᱟᱹᱭ ᱡᱟᱦᱟᱸ ᱛᱟᱦᱮᱸ ᱞᱮᱱᱟ ᱵᱟᱵᱟ ᱟᱨ ᱦᱚᱯᱚᱱᱟᱜ, ᱟᱨ ᱚᱱᱟ ᱥᱟᱹᱜᱟᱹᱭ ᱚᱸᱰᱮ ᱫᱚ ᱠᱟᱹᱭ ᱢᱟᱱᱣᱟ ᱡᱟᱭᱜᱟ ᱨᱮ ᱡᱮᱛᱮ ᱵᱮᱲᱮ ᱡᱤᱥᱩ ᱢᱟᱹᱥᱤ ᱜᱩᱡᱩᱜ ᱠᱟᱱᱟ, ᱩᱱ ᱡᱚᱠᱷᱟᱜ ᱵᱟᱵᱟ ᱫᱚ ᱢᱚᱪᱟᱭ ᱟᱹᱪᱩᱨᱮᱫ ᱛᱟᱭᱟ᱾ ᱦᱚᱯᱚᱱ ᱛᱩᱞᱩᱡ ᱟᱡᱟᱜ ᱡᱟᱦᱟᱸ ᱥᱟᱹᱜᱟᱹᱭ, ᱚᱱᱟ ᱫᱚᱭ ᱛᱚᱯᱟᱜᱮᱫ ᱛᱟᱭᱟ᱾ ᱟᱨ ᱚᱱᱟ ᱫᱚ ᱯᱟᱯ ᱛᱟᱦᱮᱸ ᱞᱮᱱᱟ, ᱡᱟᱦᱟᱸ ᱫᱚ, ᱟᱨ ᱚᱱᱟ ᱠᱟᱹᱭ ᱯᱟᱯ ᱜᱮ ᱤᱥᱥᱚᱨ ᱫᱚ ᱟᱵᱚ ᱟᱡ ᱴᱷᱮᱱ ᱠᱷᱚᱱᱟᱜ ᱥᱟᱦᱟ ᱥᱟᱺᱜᱤᱧᱚᱜ ᱠᱟᱱ ᱛᱟᱦᱮᱸᱫ᱾ ᱟᱡᱤᱡ ᱮᱠᱟᱯᱩᱛ ᱦᱚᱯᱚᱱ ᱴᱷᱮᱱ ᱥᱟᱱᱟᱢ ᱢᱟᱱᱣᱟ ᱠᱚ ᱞᱟᱹᱜᱤᱫ ᱡᱟᱦᱟᱸ ᱮᱫᱨᱮ, ᱚᱱᱟ ᱫᱚ ᱨᱮ ᱥᱚᱫᱚᱨᱮᱜᱼᱟ᱾ ᱟᱨ ᱥᱟᱹᱨᱤᱜᱮ ᱯᱟᱯ ᱡᱟᱦᱟᱸ ᱫᱚ ᱢᱤᱫᱴᱟᱝ ᱜᱚᱢᱵᱷᱤᱨ ᱵᱤᱥᱚᱭ ᱠᱟᱱᱟ, ᱛᱮᱦᱮᱧ ᱢᱟᱱᱣᱟ ᱠᱚ ᱟᱭᱢᱟ ᱥᱚᱢᱚᱭ ᱨᱮ ᱱᱚᱣᱟ ᱦᱟᱞᱠᱟ ᱠᱚ ᱤᱫᱤᱭᱟ, ᱢᱮᱱᱠᱷᱟᱱ ᱡᱤᱥᱩ ᱢᱟᱹᱥᱤᱭᱟᱜ ᱠᱨᱩᱥ ᱜᱟᱰ ᱨᱮᱭᱟᱜ ᱜᱷᱚᱴᱚᱱᱟ ᱦᱚᱛᱮᱛᱮ ᱱᱚᱣᱟ ᱥᱚᱫᱚᱨᱚᱜᱼᱟ ᱡᱮ ᱟᱵᱚᱣᱟᱜ ᱯᱟᱯ ᱫᱚ ᱛᱤᱱᱟᱹᱜ ᱵᱷᱚᱭᱚᱝᱠᱚᱨ ᱵᱤᱥᱚᱭ ᱛᱟᱦᱮᱸ ᱠᱟᱱᱟ ᱟᱨ ᱢᱮᱱᱟᱜᱼᱟ᱾ ᱚᱱᱟ ᱠᱷᱟᱹᱛᱤᱨ ᱛᱮ ᱡᱤᱥᱩ ᱢᱟᱹᱥᱤ ᱠᱨᱩᱥ ᱜᱟᱰ ᱨᱮᱭᱟᱜ ᱫᱟᱲᱮ ᱦᱩᱭ ᱞᱮᱱᱟ᱾ ᱠᱨᱩᱥ ᱜᱟᱰ ᱨᱮ ᱜᱩᱡᱩᱜ ᱛᱮ ᱤᱥᱚᱨᱟᱜ ᱡᱳᱡᱚᱱᱟᱭ ᱯᱩᱨᱟᱹᱣ ᱠᱮᱜᱼᱟ, ᱡᱮᱢᱚᱱ ᱚᱱᱟ ᱦᱚᱛᱮᱛᱮ ᱤᱥᱚᱨ ᱢᱟᱱᱣᱟ ᱠᱚ ᱞᱟᱹᱜᱤᱫ ᱡᱟᱦᱟᱸ ᱮᱴᱠᱮᱴᱚᱬᱮ ᱛᱟᱦᱮᱸ ᱞᱮᱱᱟ, ᱚᱱᱟ ᱯᱩᱨᱟᱹ ᱚᱱᱟᱭ ᱥᱚᱢᱟᱫᱷᱟᱱᱟ ᱢᱮᱱᱛᱮ᱾ ᱠᱟᱹᱭ ᱤᱫᱤ ᱠᱟᱛᱮ ᱢᱟᱱᱣᱟ ᱡᱟᱭᱡᱩᱜᱽ ᱱᱚᱨᱚᱠ ᱛᱮ ᱟᱞᱚᱭ ᱪᱟᱞᱟᱜ, ᱚᱨᱛᱷᱟᱛ ᱵᱟᱵᱟ ᱴᱷᱮᱱ ᱠᱷᱚᱱᱟᱜ ᱡᱟᱭᱡᱩᱜᱽ ᱵᱷᱮᱜᱟᱨ ᱨᱮ ᱟᱞᱚᱭ ᱛᱟᱦᱮᱱ, ᱱᱚᱣᱟ ᱤᱥᱚᱨᱟᱜ ᱥᱟᱱᱟ᱾ ᱯᱟᱣᱩᱞᱮ ᱢᱮᱱᱟ ᱯᱨᱚᱛᱷᱚᱢ ᱠᱚᱨᱤᱱᱛᱷᱤ 15:3 ᱨᱮ, ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ ᱜᱚᱡ ᱞᱮᱱᱟᱭ᱾ ᱡᱤᱥᱩ ᱢᱟᱹᱥᱤᱭᱟᱜ ᱜᱩᱡᱩᱜ ᱫᱚ ᱟᱨ ᱠᱨᱩᱥ ᱠᱟᱴ ᱨᱮᱭᱟᱜ ᱫᱟᱲᱮ, ᱚᱱᱟ ᱥᱟᱱᱟᱢᱟᱜ ᱫᱚ ᱟᱵᱚᱣᱟᱜ ᱠᱟᱹᱭ ᱜᱮ ᱛᱟᱦᱮᱸ ᱞᱮᱱᱟ, ᱟᱵᱚᱣᱟᱜ ᱯᱟᱯ ᱜᱮ ᱛᱟᱦᱮᱸ ᱞᱮᱱᱟ, ᱡᱟᱦᱟᱸ ᱪᱚ ᱡᱤᱥᱩ ᱢᱟᱹᱥᱤ ᱠᱨᱩᱥ ᱠᱟᱴ ᱨᱮᱵᱚ ᱟᱠᱟ ᱦᱚᱪᱚ ᱞᱮᱫᱮᱭᱟ᱾ ᱛᱮᱦᱮᱧᱟᱜ ᱥᱚᱢᱚᱭ ᱨᱮ ᱱᱚᱣᱟ ᱠᱟᱛᱷᱟ ᱦᱚᱭᱛᱳ ᱟᱭᱢᱟ ᱯᱨᱚᱠᱟᱨ ᱛᱮ ᱥᱟᱹᱨᱤ ᱵᱟᱝ ᱵᱩᱡᱷᱟᱹᱜ ᱠᱟᱱᱟ, ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ ᱡᱮ ᱡᱤᱥᱩ ᱢᱟᱹᱥᱤ ᱫᱚ ᱟᱵᱚ ᱥᱟᱱᱟᱢ ᱠᱚᱣᱟᱜ ᱠᱟᱹᱭ ᱧᱩᱛᱩᱢ ᱛᱮ ᱩᱱᱤ ᱫᱚᱭ ᱜᱚᱡ ᱞᱮᱱᱟ ᱢᱮᱱᱛᱮ, ᱟᱨ ᱟᱵᱚᱣᱟᱜ ᱠᱟᱹᱭ ᱠᱚ ᱧᱩᱛᱩᱢ ᱛᱮᱜᱮ ᱠᱨᱩᱥ ᱠᱟᱴ ᱨᱮ ᱩᱱᱤ ᱫᱚᱭ ᱫᱟᱲᱮ ᱦᱚᱪᱚ ᱞᱮᱱᱟ᱾ ᱡᱤᱥᱟᱹᱭ ᱱᱟᱹᱵᱤ 53 ᱨᱮᱭᱟᱜ 12 ᱨᱮ ᱚᱞᱟᱭ, ᱟᱨ ᱜᱷᱟᱜᱟᱴ ᱠᱚ ᱛᱩᱞᱩᱡ ᱮ ᱞᱮᱠᱷᱟ ᱢᱤᱫ ᱮᱱᱟ, ᱮᱱ ᱨᱮᱦᱚᱸ ᱩᱱᱤ ᱫᱚ ᱟᱹᱰᱤ ᱦᱚᱲ ᱠᱚᱣᱟᱜ ᱠᱟᱹᱭᱮ ᱜᱚᱜ ᱠᱮᱫᱟᱭ ᱟᱨ ᱜᱷᱟᱜᱟᱴ ᱠᱚ ᱧᱩᱛᱩᱢ ᱛᱮ ᱟᱨᱚᱡᱽ ᱠᱮᱫᱟᱭ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤ ᱡᱮ ᱥᱟᱱᱟᱢ ᱢᱟᱱᱣᱟ ᱠᱚᱣᱟᱜ ᱯᱟᱯ ᱤᱫᱤ ᱥᱟᱶᱛᱮ ᱟᱨᱚ ᱱᱚᱣᱟ ᱦᱚᱸ ᱯᱨᱟᱨᱛᱷᱚᱱᱟ ᱠᱮᱜᱼᱟᱭ ᱡᱮ ᱚᱫᱷᱚᱨᱢᱤ ᱠᱚ ᱵᱟᱝᱢᱟ ᱯᱟᱹᱯᱤ ᱠᱚ ᱞᱟᱹᱜᱤᱫ ᱛᱮᱦᱚᱸᱭ ᱟᱨᱚᱡᱽ ᱠᱮᱜᱼᱟᱭ, ᱡᱮᱢᱚᱱ ᱥᱟᱱᱟᱢ ᱢᱟᱱᱣᱟ ᱠᱚ ᱤᱠᱟᱹ ᱠᱚ ᱧᱟᱢ, ᱠᱟᱹᱭ ᱠᱷᱚᱫᱟᱜ, ᱯᱟᱯ ᱠᱷᱚᱫᱟᱜ ᱤᱠᱟᱹ ᱠᱚ ᱧᱟᱢ ᱟᱨ ᱵᱟᱵᱟ ᱛᱩᱞᱩᱡ ᱥᱟᱹᱜᱟᱹᱭ ᱠᱚ ᱛᱚᱞ ᱫᱟᱲᱮᱭᱟᱜ ᱢᱟ᱾ ᱵᱟᱵᱟᱣᱟᱜ ᱡᱟᱦᱟᱸ ᱥᱟᱱᱟ ᱠᱟᱱᱟ ᱟᱨ ᱚᱱᱟᱨᱮ ᱡᱮᱢᱚᱱ ᱥᱟᱱᱟᱢ ᱠᱚᱠᱚ ᱥᱟᱹᱢᱤᱞ ᱫᱟᱲᱮᱭᱟᱜ᱾ ᱠᱨᱩᱥ ᱠᱟᱴ ᱨᱮ ᱤᱥᱚᱨᱟᱜ ᱮᱫᱨᱮ ᱥᱟᱶ ᱥᱟᱶᱛᱮ ᱤᱥᱚᱨᱟᱜ ᱫᱩᱞᱟᱹᱲ ᱦᱚᱸᱵᱚ ᱧᱮᱞ ᱫᱟᱲᱮᱭᱟᱜ ᱠᱟᱱᱟ᱾ ᱡᱚᱦᱚᱱ 12 ᱨᱮᱭᱟᱜ 32 ᱨᱮ ᱚᱞ ᱟᱠᱟᱱᱟ, ᱟᱨ ᱤᱧ ᱫᱚ ᱫᱷᱟᱹᱨᱛᱤ ᱠᱷᱚᱱᱤᱧ ᱨᱟᱠᱟᱵ ᱦᱚᱪᱚ ᱞᱮᱱ ᱨᱮ ᱥᱟᱱᱟᱢ ᱦᱚᱲ ᱠᱚ ᱤᱧ ᱴᱷᱮᱱᱤᱧ ᱤᱫᱤ ᱠᱚᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤᱭᱟᱜ ᱜᱩᱡᱩᱜ ᱫᱚ ᱟᱨ ᱟᱵᱚ ᱥᱟᱱᱟᱢ ᱠᱚ ᱞᱟᱹᱜᱤᱫ ᱛᱮ ᱢᱤᱫᱴᱟᱝ ᱞᱟᱵᱷᱟᱱ ᱵᱤᱥᱚᱭ ᱦᱩᱭᱩᱜᱼᱟ᱾ ᱟᱨ ᱛᱤᱱᱨᱮ ᱩᱱᱤ ᱫᱚᱭ ᱨᱟᱠᱟᱵ ᱦᱚᱪᱚᱜᱼᱟ, ᱚᱨᱛᱷᱟᱛ ᱠᱨᱩᱥ ᱠᱟᱴ ᱨᱮ ᱩᱱᱤ ᱫᱚᱭ ᱫᱟᱲᱮ ᱦᱚᱪᱚᱜᱼᱟᱭ, ᱩᱱᱨᱮ ᱩᱛᱟᱹᱨ ᱟᱵᱚ ᱥᱟᱱᱟᱢ ᱠᱚ ᱩᱱᱤ ᱫᱚᱭ ᱤᱫᱤ ᱫᱟᱲᱮᱭᱟᱠᱚᱣᱟ᱾ ᱱᱚᱣᱟ ᱫᱚ ᱡᱟᱹᱨᱩᱲ ᱛᱟᱦᱮᱸ ᱞᱮᱱᱟ᱾ ᱟᱨ ᱚᱱᱟᱜᱮ ᱡᱚᱛᱚ ᱠᱷᱚᱱᱟᱜ ᱤᱥᱥᱚᱨ ᱛᱩᱞᱩᱡ ᱟᱵᱚᱣᱟᱜ ᱢᱤᱫᱴᱟᱝ ᱟᱡᱟᱜ ᱥᱚᱫᱚᱨᱟᱜ ᱠᱟᱱᱟ ᱡᱮ ᱛᱤᱱᱟᱹᱜ ᱮ ᱫᱩᱞᱟᱹᱲᱮᱫ ᱵᱚᱱᱟ ᱢᱮᱱᱛᱮ᱾ ᱟᱨ ᱚᱱᱟ ᱤᱫᱤ ᱠᱟᱛᱮ ᱛᱤᱱᱟᱹᱜ ᱵᱚᱛᱚᱨᱟᱱ ᱵᱷᱚᱭᱚᱝᱠᱚᱨ ᱜᱩᱡᱩᱜ ᱡᱤᱥᱩ ᱢᱟᱹᱥᱤ ᱥᱟᱦᱟᱣ ᱠᱮᱜᱼᱟᱭ᱾ ᱟᱨ ᱚᱱᱟ ᱟᱡᱤᱡ ᱦᱚᱯᱚᱱ ᱴᱷᱮᱱᱮ ᱮᱢ ᱠᱮᱜᱼᱟᱭ, ᱡᱮᱢᱚᱱ ᱚᱱᱟ ᱥᱟᱦᱟᱣ ᱠᱟᱛᱮ ᱦᱚᱸ ᱢᱟᱱᱣᱟ ᱛᱩᱞᱩᱡ ᱟᱡᱟᱜ ᱫᱩᱞᱟᱹᱲ ᱥᱚᱫᱚᱨᱮᱜᱼᱟᱭ ᱡᱮ ᱛᱤᱱᱟᱹᱜ ᱛᱮᱦᱮᱧ ᱤᱥᱥᱚᱨᱟᱜ ᱫᱩᱞᱟᱹᱲ ᱛᱤᱱᱟᱹᱜ, ᱡᱟᱦᱟᱸ ᱫᱚ ᱟᱵᱚ ᱢᱟᱱᱣᱟ ᱠᱚᱣᱟᱜ ᱵᱚᱦᱚᱜ ᱨᱮ ᱠᱚᱞᱯᱚᱱᱟ ᱛᱮᱦᱚᱸ ᱵᱟᱵᱚ ᱩᱭᱦᱟᱹᱨ ᱫᱟᱲᱮᱭᱟᱜᱼᱟ᱾ ᱟᱨ ᱟᱵᱚᱣᱟᱜ ᱢᱚᱪᱟ ᱛᱮᱦᱚᱸ ᱵᱟᱵᱚ ᱞᱟᱹᱭ ᱫᱟᱲᱮᱭᱟᱜᱼᱟ ᱡᱮ ᱟᱡᱟᱜ ᱫᱩᱞᱟᱹᱲ ᱫᱚ ᱛᱤᱱᱟᱹᱜ ᱮ ᱠᱷᱮᱸᱫᱽᱨᱤᱝᱟ ᱢᱮᱱᱛᱮ, ᱛᱤᱱᱟᱹᱜ ᱚᱥᱟᱨᱟ ᱢᱮᱱᱛᱮ, ᱛᱤᱱᱟᱹᱜ ᱡᱤᱞᱤᱧᱟ ᱢᱮᱱᱛᱮ᱾ ᱟᱨ ᱚᱱᱟ ᱤᱫᱤ ᱠᱟᱛᱮ ᱛᱮᱦᱮᱧ ᱟᱵᱚ ᱥᱟᱱᱟᱢ ᱠᱚᱴᱷᱮᱱ ᱱᱚᱣᱟ ᱠᱩᱠᱞᱤ ᱫᱚᱦᱚᱜ ᱠᱟᱱᱟ ᱡᱮ ᱛᱮᱦᱮᱧ ᱡᱤᱥᱩ ᱢᱟᱹᱥᱤ ᱟᱵᱚ ᱥᱟᱱᱟᱢ ᱠᱚ ᱞᱟᱹᱜᱤᱫ ᱫᱟᱲᱮ ᱠᱟᱱᱟ, ᱟᱵᱚ ᱥᱟᱱᱟᱢ ᱠᱚ ᱞᱟᱹᱜᱤᱫ ᱟᱡᱟᱜ ᱫᱩᱞᱟᱹᱲ ᱥᱚᱫᱚᱨ ᱟᱠᱟᱫ ᱵᱟᱧᱪᱟᱣ ᱞᱟᱹᱜᱤᱫ᱾ ᱟᱨ ᱛᱮᱦᱮᱧ ᱡᱩᱫᱤ ᱱᱚᱝᱠᱟᱱ ᱵᱟᱧᱪᱟᱣ ᱟᱵᱚ ᱱᱚᱣᱟ ᱫᱷᱟᱹᱨᱛᱤ ᱨᱮᱵᱚ ᱵᱟᱵᱚ ᱟᱛᱟᱝ ᱮᱜᱼᱟ, ᱟᱨ ᱱᱚᱣᱟ ᱠᱷᱚᱱᱟᱜ ᱫᱩᱠ ᱨᱮᱭᱟᱜ ᱵᱤᱥᱚᱭ ᱢᱟᱱᱣᱟ ᱤᱛᱤᱦᱟᱥ ᱨᱮ ᱢᱟᱱᱣᱟ ᱞᱟᱹᱜᱤᱫ ᱫᱚ ᱟᱨ ᱪᱮᱫ ᱦᱚᱸ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱤᱥᱩ ᱢᱟᱹᱥᱤᱭᱟᱜ ᱠᱨᱩᱥ ᱨᱮᱭᱟᱜ ᱜᱩᱡᱩᱜ, ᱡᱟᱦᱟᱸ ᱫᱚ ᱟᱵᱚ ᱢᱟᱱᱣᱟ ᱥᱚᱢᱟᱡᱽ ᱠᱚ ᱞᱟᱹᱜᱤᱫ ᱢᱤᱫᱴᱟᱝ ᱢᱟᱨᱟᱝ ᱥᱟᱸᱫᱮᱥ ᱮ ᱵᱟᱹᱜᱤ ᱦᱚᱴᱚ ᱠᱮᱫᱼᱟ, ᱡᱟᱦᱟᱸ ᱫᱚ ᱡᱚᱦᱚᱱ 3:16 ᱥᱚᱫᱚᱨᱟ, ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟᱭ, ᱡᱮᱢᱚᱱ ᱩᱱᱤ ᱨᱮ ᱯᱟᱹᱛᱭᱟᱹᱣ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱤᱥᱥᱚᱨᱟᱜ ᱡᱳᱡᱚᱱᱟ ᱱᱚᱣᱟ ᱠᱟᱱᱟ ᱡᱮ ᱥᱟᱱᱟᱢ ᱢᱟᱱᱣᱟ ᱠᱚ ᱵᱟᱧᱪᱟᱜ, ᱚᱨᱛᱷᱟᱛ ᱡᱟᱭᱡᱩᱜᱽ ᱡᱤᱭᱚᱱ ᱛᱮᱠᱚ ᱵᱚᱞᱚᱱ, ᱚᱨᱛᱷᱟᱛ ᱵᱟᱵᱟ ᱛᱩᱞᱩᱡ ᱟᱠᱚᱣᱟᱜ ᱥᱟᱹᱜᱟᱹᱭ ᱡᱚᱯᱲᱟᱣ ᱟᱨ ᱵᱟᱵᱟᱣᱟᱜ ᱜᱷᱟᱨᱚᱸᱡᱽ ᱨᱮᱠᱚ ᱛᱟᱦᱮᱱ᱾ ᱵᱟᱵᱟ ᱚᱠᱟᱨᱮ ᱟᱨ ᱦᱚᱯᱚᱱ ᱠᱚᱦᱚᱸ ᱡᱮᱢᱚᱱ ᱚᱸᱰᱮ ᱠᱚ ᱛᱟᱦᱮᱱ᱾ ᱟᱨ ᱚᱱᱟ ᱫᱚ ᱩᱱᱨᱮ ᱥᱚᱢᱵᱷᱚᱵᱚᱜᱼᱟ ᱛᱤᱱᱨᱮ ᱡᱤᱥᱩ ᱢᱟᱹᱥᱤ ᱪᱮᱛᱟᱱ ᱨᱮ ᱯᱟᱹᱛᱭᱟᱹᱣ ᱛᱟᱦᱮᱱᱟ᱾ ᱟᱨ ᱱᱚᱣᱟ ᱜᱮ ᱡᱚᱛᱚ ᱠᱷᱚᱱᱟᱜ ᱢᱟᱱᱣᱟ ᱤᱛᱤᱦᱟᱥ ᱨᱮ ᱢᱟᱱᱣᱟ ᱠᱚ ᱞᱟᱹᱜᱤᱫ ᱡᱚᱛᱚ ᱠᱷᱚᱱᱟᱜ ᱢᱟᱨᱟᱝ ᱥᱚᱱᱫᱮᱥ ᱠᱨᱩᱥ ᱠᱟᱴ ᱨᱮ ᱜᱩᱡᱩᱜ ᱮ ᱥᱚᱫᱚᱨ ᱜᱮᱭᱟᱭ, ᱡᱮ ᱛᱮᱦᱮᱧ ᱟᱵᱚ ᱥᱟᱱᱟᱢ ᱠᱚ ᱞᱟᱹᱜᱤᱫ ᱢᱤᱫ ᱦᱚᱲᱮ ᱫᱟᱲᱮ ᱠᱟᱱᱟᱭ᱾ ᱟᱨ ᱩᱱᱤ ᱨᱮ ᱯᱟᱹᱛᱭᱟᱹᱣ ᱦᱚᱛᱮᱛᱮ ᱟᱵᱚ ᱥᱟᱱᱟᱢ ᱢᱟᱱᱣᱟ ᱠᱚ ᱵᱟᱵᱟ ᱴᱷᱮᱱ ᱵᱚ ᱪᱟᱞᱟᱣ ᱫᱟᱲᱮᱭᱟᱜᱼᱟ, ᱚᱨᱛᱷᱟᱛ ᱥᱮᱨᱢᱟ ᱛᱮᱵᱚ ᱪᱟᱞᱟᱣ ᱫᱟᱲᱮᱭᱟᱜᱼᱟ᱾ ᱟᱨ ᱚᱱᱟ ᱫᱚ ᱠᱨᱩᱥᱟᱜ ᱢᱤᱫᱴᱟᱝ ᱫᱩᱞᱟᱹᱲ ᱨᱮᱭᱟᱜ ᱥᱚᱱᱫᱮᱥ ᱠᱟᱱᱟ᱾ ᱟᱨ ᱚᱱᱟ ᱜᱮ ᱱᱚᱰᱮ ᱵᱚᱱ ᱧᱮᱞ ᱫᱟᱲᱮᱭᱟᱜ ᱠᱟᱱᱟ, ᱠᱨᱩᱥ ᱨᱮᱭᱟᱜ ᱜᱷᱚᱴᱚᱱᱟ ᱫᱚ ᱢᱤᱫᱴᱟᱝ ᱤᱥᱥᱚᱨᱟᱜ ᱮᱫᱨᱮ ᱥᱟᱶ ᱥᱟᱶᱛᱮ ᱟᱨ ᱤᱥᱥᱚᱨᱟᱜ ᱫᱩᱞᱟᱹᱲ ᱦᱚᱸᱭ ᱥᱚᱫᱚᱨᱮᱜᱼᱟ᱾ ᱟᱨ ᱤᱥᱥᱚᱨᱟᱜ ᱫᱩᱞᱟᱹᱲ ᱱᱚᱣᱟ ᱠᱟᱱᱟ, ᱡᱮᱢᱚᱱ ᱤᱥᱥᱚᱨᱟᱜ ᱮᱫᱨᱮ ᱠᱷᱚᱱᱟᱜ ᱟᱵᱚ ᱵᱟᱧᱪᱟᱣ ᱟᱨ ᱚᱱᱟ ᱨᱮᱭᱟᱜ ᱩᱯᱟᱹᱭ ᱨᱮ ᱟᱵᱚ ᱵᱚ ᱯᱟᱹᱛᱭᱟᱹᱣ᱾ ᱫᱩᱞᱟᱹᱲᱤᱭᱟᱹ ᱠᱚ, ᱱᱚᱣᱟ ᱵᱷᱤᱰᱤᱭᱳ ᱨᱮ ᱱᱤᱱᱟᱹᱜ ᱜᱮ᱾ ᱦᱤᱡᱩᱜ ᱠᱟᱱ ᱫᱤᱱ ᱨᱮ ᱟᱨᱦᱚᱸ ᱱᱚᱝᱠᱟ ᱜᱮ ᱟᱯᱮ ᱥᱟᱱᱟᱢ ᱠᱚ ᱞᱟᱹᱜᱤᱫ ᱛᱮ ᱠᱤᱪᱷᱤ ᱵᱟᱰᱟᱭ ᱩᱨᱩᱢ ᱨᱮᱭᱟᱜ ᱵᱤᱥᱚᱭ ᱠᱚ ᱠᱟᱛᱮᱧ ᱦᱤᱡᱩᱜᱼᱟ᱾ ᱛᱚ ᱥᱟᱱᱟᱢ ᱠᱚ ᱯᱨᱚᱵᱷᱩᱭ ᱜᱚᱲᱚ ᱟᱯᱮ, ᱵᱚᱦᱚᱨ ᱟᱯᱮ ᱢᱟ᱾